ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ, ᱛᱚ ᱵᱟᱹᱨᱯᱟᱫᱟ ᱨᱮᱱᱟᱜ ᱦᱳᱴᱮᱞ ᱨᱮ ᱫᱟᱠᱟ ᱞᱮ ᱡᱚᱢ ᱞᱟᱹᱜᱤᱫ ᱱᱟᱦᱟᱜ ᱞᱮ ᱪᱟᱞᱟᱜ ᱠᱟᱱᱟ᱾ ᱛᱚ ᱚᱱᱟ ᱠᱷᱟᱹᱛᱤᱨ ᱱᱟᱦᱟᱜ ᱱᱚᱜᱼᱚᱭ ᱡᱟᱹᱥᱛᱤ ᱫᱚ ᱵᱟᱹᱧ ᱞᱟᱹᱭᱟ, ᱰᱟᱭᱨᱮᱠᱴ ᱦᱳᱴᱮᱞ ᱜᱮᱵᱚᱱ ᱪᱟᱞᱟᱜᱼᱟ, ᱚᱸᱰᱮ ᱜᱮᱵᱚᱱ ᱧᱮᱞᱟ ᱚᱠᱟ ᱞᱮᱠᱟ ᱱᱟᱦᱟᱜ ᱵᱚᱱ ᱡᱚᱢᱮᱜᱼᱟ ᱵᱚᱱ, ᱧᱩᱭᱮᱜᱼᱟ ᱵᱚᱱ᱾ ᱛᱚᱵᱮ ᱴᱷᱤᱠ ᱜᱮᱭᱟ, ᱚᱱᱟ ᱦᱳᱴᱮᱞ ᱥᱮᱱ ᱜᱮᱵᱚᱱ ᱢᱚᱦᱰᱟ ᱞᱮᱱ ᱜᱮ᱾ ᱛᱮᱦᱮᱧ ᱫᱚ ᱱᱟᱦᱟᱜ ᱵᱚᱨᱛᱚᱢᱟᱱ ᱵᱟᱹᱨᱯᱟᱫᱟ ᱦᱳᱴᱮᱞ ᱨᱮᱱᱟᱜ ᱵᱚᱞᱚ ᱦᱩᱭ ᱠᱟᱱᱟ᱾ ᱛᱚ ᱪᱮᱫ ᱦᱳᱴᱮᱞ ᱞᱮ ᱵᱚᱞᱚᱭᱮᱱᱟ, ᱦᱳᱴᱮᱞ ᱧᱩᱛᱩᱢ ᱫᱚ ᱱᱟᱦᱟᱜ ᱮᱠᱪᱩᱭᱮᱞᱤ ᱵᱟᱹᱧ ᱯᱷᱚᱞᱳ ᱫᱟᱲᱮᱭᱟᱜ ᱠᱟᱱᱟ᱾ ᱛᱚ ᱟᱹᱰᱤ ᱯᱷᱟᱥᱴ ᱠᱞᱟᱥ ᱦᱳᱴᱮᱞ ᱠᱟᱱᱟ, ᱯᱩᱨᱟᱹ ᱮᱠ ᱱᱚᱢᱵᱚᱨ᱾ ᱟᱹᱰᱤᱜᱟᱱ ᱰᱟᱭᱱᱤᱝ ᱪᱮᱭᱟᱨ ᱠᱚ ᱢᱮᱱᱟᱜᱼᱟ, ᱧᱮᱞ ᱫᱟᱲᱮᱭᱟᱜ ᱠᱟᱱᱟ᱾ ᱱᱤᱛᱚᱜ ᱦᱟᱸᱜ ᱟᱹᱜᱩᱣᱟᱞᱮ ᱠᱟᱱᱟ, ᱪᱮᱫ ᱞᱮᱠᱟᱱ ᱟᱭᱴᱮᱢ ᱠᱚᱠᱚ ᱟᱹᱜᱩᱣᱟᱞᱮ ᱠᱟᱱᱟ ᱱᱟᱦᱟᱜ, ᱚᱱᱟ ᱵᱚᱱ ᱧᱮᱞᱟ ᱱᱟᱦᱟᱜ᱾ ᱟᱨ ᱠᱤᱪᱷᱩ ᱠᱚᱲᱟ ᱫᱚ ᱦᱟᱱᱮ ᱦᱟᱸᱰᱮ ᱠᱚ ᱫᱩᱲᱩᱵ ᱟᱠᱟᱱᱟ, ᱩᱱᱠᱩ ᱛᱚᱨᱟ ᱱᱟᱦᱟᱜ᱾ ᱩᱱᱠᱩ ᱫᱚ ᱯᱩᱨᱟᱹ ᱟᱫᱷᱟ ᱫᱚ ᱱᱟᱦᱟᱜ ᱠᱚ ᱫᱩᱲᱩᱵ ᱴᱷᱤᱠ ᱩᱛᱟᱹᱨ ᱟᱠᱟᱱᱟ᱾ ᱤᱧ ᱟᱨ ᱡᱷᱚᱯᱱᱚ ᱟᱨ ᱵᱤᱱᱚᱭ ᱛᱟᱞᱮ ᱫᱚ ᱦᱟᱸᱜ ᱞᱮ ᱢᱚᱱᱮ ᱠᱮᱫᱼᱟ, ᱵᱟᱝ, ᱪᱮᱛᱟᱱ ᱧᱚᱜ ᱨᱮᱞᱮ ᱫᱩᱲᱩᱵᱼᱟ᱾ ᱚᱱᱟ ᱠᱷᱟᱹᱛᱤᱨ ᱪᱮᱛᱟᱱ ᱪᱚᱴ ᱨᱮᱞᱮ ᱫᱩᱲᱩᱵ ᱟᱠᱟᱱᱟ ᱦᱟᱸᱜ᱾ ᱛᱚ ᱪᱮᱛᱟᱱ ᱪᱚᱴ ᱨᱮ ᱨᱩᱢ ᱨᱮᱢᱟ ᱞᱮ ᱫᱩᱲᱩᱵ ᱮᱱᱟ, ᱛᱚ ᱚᱠᱟ ᱞᱮᱠᱟᱱᱟᱜ ᱫᱟᱠᱟ ᱠᱚ ᱥᱮ ᱩᱛᱩ ᱠᱚ ᱪᱮᱫ ᱠᱚ ᱟᱹᱜᱩᱭᱟ, ᱧᱮᱞᱟᱵᱚᱱ᱾ ᱱᱚᱣᱟ ᱜᱷᱟᱹᱲᱤᱡ ᱢᱟ ᱫᱟᱜ ᱠᱚ ᱟᱹᱜᱩ ᱠᱟᱜ ᱨᱮ, ᱫᱟᱜ ᱥᱩᱢᱩᱝ ᱜᱮ, ᱟᱫᱚ ᱫᱟᱜ ᱠᱚ ᱧᱩ ᱦᱟᱛᱟᱲᱟ ᱥᱮ ᱪᱮᱫ? ᱵᱟᱝᱟ, ᱦᱳᱭ, ᱢᱮᱱᱮᱫ ᱠᱩᱞ ᱠᱩᱪᱤ ᱦᱟᱛᱟᱲ ᱯᱮ᱾ ᱟᱹᱜᱩᱭᱟᱠᱚ ᱟᱫᱚ᱾ ᱱᱤᱛᱚᱜ ᱫᱚ ᱱᱟᱦᱟᱜ ᱵᱚᱨᱛᱚᱢᱟᱱ ᱟᱭᱴᱮᱢ ᱠᱚ ᱟᱹᱜᱩᱣᱟᱫ ᱞᱮᱭᱟ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱹᱰᱤ ᱮᱴᱟᱜ ᱜᱮ ᱱᱟᱦᱟᱜ ᱟᱭᱴᱮᱢ ᱠᱟᱱᱟ ᱱᱟᱦᱟᱜ᱾ ᱫᱟᱠᱟ, ᱛᱟᱨᱯᱚᱨᱮ ᱢᱟᱪᱷᱚ, ᱛᱟᱨᱯᱚᱨᱮ ᱵᱷᱚᱡᱟ, ᱵᱟᱝᱟ, ᱪᱮᱫ ᱞᱮᱠᱟᱱᱟᱜ ᱠᱚ ᱱᱚᱜᱼᱚᱭ ᱢᱤᱠᱥ ᱢᱮᱱᱟᱜᱼᱟ ᱱᱚᱜᱼᱚᱭ᱾ ᱞᱮᱵᱩ ᱠᱚᱠᱚ ᱟᱹᱜᱩ ᱠᱮᱜᱼᱟ᱾ ᱢᱟ ᱫᱮᱱ ᱡᱚᱢ ᱮᱛᱚᱦᱚᱵ ᱢᱮ᱾ ᱞᱮᱵᱩ ᱢᱟ ᱟᱹᱰᱤ ᱠᱚᱰᱨᱟ ᱜᱮᱫᱚ᱾ ᱟᱹᱰᱤ ᱢᱟᱨᱟᱝ ᱢᱟᱨᱟᱝ ᱵᱟᱝ? ᱵᱷᱟᱜᱽᱭᱚ ᱨᱮ ᱛᱟᱦᱮᱸ ᱞᱮᱱᱠᱷᱟᱱ ᱧᱟᱢᱟᱭ ᱮᱢᱚᱱ ᱢᱟᱨᱟᱝ ᱢᱟᱨᱟᱝ᱾ ᱦᱟᱭ ᱯᱷᱟᱭ ᱦᱳᱴᱮᱞ ᱵᱚᱱ ᱵᱚᱞᱚ᱾ ᱟᱫᱚ ᱠᱷᱟᱹᱞᱤ ᱞᱟᱹᱭ ᱞᱮᱠᱷᱟᱱ ᱦᱩᱭᱩᱜᱼᱟ? ᱫᱟᱢ ᱠᱤᱭᱟᱹ ᱦᱚᱲ ᱠᱟᱱᱟ ᱵᱚᱱ᱾ ᱟᱫᱚ ᱪᱮᱫ ᱟᱹᱣᱨᱤ ᱱᱟᱜ ᱥᱮᱴᱮᱨᱚᱜᱼᱟ, ᱱᱤᱛᱚᱜ ᱟᱹᱜᱩᱭᱟ᱾ ᱟᱫᱚ ᱟᱞᱮ ᱫᱚᱞᱮ ᱯᱟᱲᱟᱣ ᱠᱟᱱᱟ, ᱢᱟᱱᱮ ᱵᱤᱡᱚᱭ ᱫᱚ ᱱᱟᱜ ᱟᱹᱣᱨᱤ ᱯᱟᱲᱟᱣᱟᱭ᱾ ᱡᱮᱦᱮᱛᱩ ᱱᱟᱥᱮᱱᱟᱜ ᱵᱟ, ᱫᱚᱨᱠᱟᱨ ᱯᱩᱨᱟ ᱱᱚᱰᱮ ᱡᱚᱢ ᱪᱟᱵᱟᱭᱮᱱᱟ᱾ ᱦᱮᱸ, ᱦᱮᱸ᱾ ᱟᱪᱪᱷᱟ, ᱟᱢ ᱦᱚᱸ ᱟᱢᱞᱮᱴ ᱥᱮ? ᱵᱟᱝ, ᱢᱟᱪᱷᱚᱞᱮ ᱛᱟᱦᱮᱸ᱾ ᱰᱮᱞᱤ ᱵᱚᱱ ᱟᱢᱞᱮᱴ ᱟᱠᱟᱫ ᱥᱮ? ᱛᱮᱦᱮᱧ ᱫᱚ ᱢᱟᱪᱷᱚ ᱪᱮᱛᱟᱱ ᱵᱚᱱ ᱢᱟᱨ ᱧᱚᱜᱟ᱾ ᱮᱴᱟᱜ ᱜᱮ᱾ ᱚᱱᱟ ᱵᱩᱞᱩᱝ ᱠᱟᱹᱡ ᱮᱢ ᱧᱚᱜ ᱠᱮᱭᱟ᱾ ᱟᱫᱚ ᱯᱮ ᱢᱚᱱᱮᱭᱮᱫᱼᱟ ᱱᱟᱦᱟᱜ ᱤᱧ ᱜᱟᱢᱪᱷᱟ ᱛᱮ ᱩᱭᱩᱜ ᱠᱟᱱᱟ ᱪᱮᱫ ᱠᱷᱟᱹᱛᱤᱨ? ᱟᱫᱚ ᱠᱚ ᱞᱟᱹᱭᱟ ᱤᱧ ᱯᱟᱞᱮ ᱠᱚ ᱨᱟᱵᱟᱝᱤᱧ ᱠᱟᱱᱟ᱾ ᱵᱟᱝᱟ, ᱠᱟᱛᱷᱟ ᱦᱩᱭᱩᱜ ᱠᱟᱱᱟ, ᱟᱞᱮ ᱫᱚ ᱦᱚᱨ ᱨᱮᱞᱮ ᱛᱩᱯᱩ ᱛᱟᱨᱟᱭᱮᱱᱟ᱾ ᱟᱫᱚ ᱱᱚᱣᱟ ᱜᱟᱢᱪᱷᱟ ᱫᱚ ᱚᱫᱟ ᱧᱚᱜ ᱜᱮᱭᱟ, ᱩᱫᱽᱜᱟᱹᱨ ᱚᱠᱛᱚ ᱛᱚ ᱟᱹᱰᱤ ᱪᱚᱨᱚᱠ ᱵᱩᱡᱷᱟᱹᱜ ᱠᱟᱱᱟ, ᱚᱱᱟ ᱛᱮ ᱱᱚᱣᱟ ᱜᱟᱢᱪᱷᱟ ᱫᱚ ᱱᱟᱦᱟᱜ ᱤᱧ ᱩᱭᱩ ᱧᱚᱜ ᱟᱠᱟᱱᱟ᱾ ᱵᱟᱠᱷᱟᱱ ᱢᱚᱱᱮ ᱯᱮ ᱱᱟᱦᱟᱜ ᱪᱮᱫᱟᱜ ᱱᱩᱭ ᱫᱚ ᱜᱟᱢᱪᱷᱟ ᱛᱮ ᱩᱭᱩ ᱟᱠᱟᱱᱟ᱾ ᱛᱚᱵᱮ ᱴᱷᱤᱠ ᱜᱮᱭᱟ, ᱥᱴᱟᱨᱴᱤᱝ ᱨᱮ ᱡᱚᱢ ᱠᱚ᱾ ᱵᱟᱝ, ᱵᱟᱹᱰᱤ ᱵᱟᱞᱟ ᱞᱮᱵᱩ ᱮᱢ ᱠᱟᱱᱟ ᱫᱚ᱾ ᱟᱹᱰᱤ ᱮᱴᱟᱜ ᱵᱩᱡᱷᱟᱹᱜ ᱠᱟᱱᱟ᱾ ᱪᱮᱫ ᱪᱮᱫ ᱩᱛᱩ ᱢᱮᱱᱟᱜᱼᱟ ᱟᱭᱴᱮᱢ ᱨᱮ? ᱨᱟᱢᱚᱫᱟ᱾ ᱟᱭᱴᱮᱢ ᱫᱚ ᱦᱩᱭᱩᱜ ᱠᱟᱱᱟ ᱢᱟᱪᱷᱚ ᱡᱟᱦᱟᱸ, ᱟᱨ ᱱᱚᱣᱟ ᱫᱚ ᱦᱩᱭᱩᱜ ᱠᱟᱱᱟ ᱠᱟᱨᱞᱟ ᱵᱷᱟᱡᱟ, ᱟᱨ ᱱᱚᱣᱟ ᱫᱚ ᱟᱹᱞᱩ ᱢᱮᱥᱟ ᱠᱚ ᱢᱮᱱᱟᱜᱼᱟ, ᱱᱚᱣᱟ ᱫᱚ ᱪᱟᱴᱱᱤ᱾ ᱛᱚ ᱱᱚᱣᱟ ᱡᱚᱢ ᱪᱟᱵᱟ ᱠᱟᱛᱮ ᱟᱨᱦᱚᱸ ᱤᱱᱟᱹ ᱯᱚᱨ ᱪᱮᱫ ᱠᱚᱪᱚ ᱱᱟᱦᱟᱜ ᱠᱚ ᱟᱹᱜᱩᱭᱟ, ᱱᱟᱦᱟᱜ ᱞᱤᱥᱴ ᱥᱤᱨᱤᱭᱟᱞ ᱫᱚ ᱢᱮᱱᱟᱜᱼᱟ ᱱᱟᱦᱟᱜ᱾ ᱪᱟᱨ ᱦᱚᱲ ᱡᱩᱴᱤᱡ ᱮ ᱡᱚᱢᱟ᱾ ᱦᱳᱭ᱾ ᱢᱤᱫ ᱯᱮᱲᱟ ᱡᱩᱴᱤᱡ, ᱱᱩᱭ ᱯᱩᱱ ᱫᱷᱟᱣ ᱵᱟᱞᱟ ᱠᱟᱱᱟ ᱠᱚ, ᱡᱚᱛᱚ ᱯᱩᱱ ᱫᱷᱟᱣ ᱵᱟᱞᱟ ᱠᱟᱱᱟ ᱡᱩᱴᱤᱡ᱾ ᱟᱨ ᱜᱮ ᱠᱚᱢᱮ ᱡᱚᱢᱟ᱾ ᱟᱞᱮ ᱫᱚ ᱱᱟᱦᱟᱜ ᱰᱚᱵᱚᱞ ᱴᱮᱯᱚᱞ ᱵᱟᱞᱟ ᱠᱟᱱᱟ ᱞᱮ᱾ ᱟᱹᱰᱤ ᱡᱩᱛ ᱟᱠᱟᱱᱟ᱾ ᱭᱟ, ᱦᱟᱹᱱᱤ ᱦᱳᱴᱮᱞ ᱫᱚᱠᱚ ᱨᱟᱹᱯᱩᱫ ᱠᱮᱫᱟ ᱵᱟᱭᱟ? ᱚᱸᱰᱮ ᱱᱤᱡ? ᱢᱟᱱᱮ ᱵᱷᱚᱨᱚᱛ ᱦᱳᱴᱮᱞ ᱵᱟᱝ? ᱦᱳᱭ, ᱨᱟᱹᱯᱩᱫ ᱟᱠᱟᱫᱮᱭᱟ᱾ ᱛᱚ, ᱥᱟᱱᱟᱢ ᱠᱚᱯᱮ ᱵᱟᱲᱟᱭ ᱫᱟᱲᱮᱭᱟᱜ ᱠᱟᱱ ᱜᱮᱭᱟ, ᱵᱞᱚᱜ ᱵᱷᱤᱰᱤᱭᱳ ᱵᱮᱱᱟᱣ ᱛᱤᱱᱟᱹᱜ ᱦᱚᱨᱚᱵᱚᱨᱚ᱾ ᱛᱚ, ᱠᱚᱥᱴᱚ ᱠᱟᱛᱮ ᱱᱩᱭ ᱵᱤᱱᱚᱭ ᱱᱟᱜ ᱮ ᱜᱚᱲᱚ ᱠᱟᱣᱫᱤᱧᱟ, ᱱᱩᱭ ᱵᱮᱝᱜᱚᱞ ᱠᱚᱲᱟ ᱠᱟᱱᱟᱭ᱾ ᱢᱟᱱᱮ, ᱵᱟᱲᱟᱭ ᱫᱟᱲᱮᱭᱟᱜ ᱠᱟᱱ ᱯᱮ, ᱟᱡ ᱮ ᱠᱚᱨᱟᱣᱮᱫᱼᱟ, ᱤᱧᱤᱧ ᱡᱚᱢᱮᱫᱼᱟ᱾ ᱛᱚ, ᱱᱩᱱᱟᱹᱜ ᱠᱚᱥᱴᱚ ᱠᱟᱛᱮ ᱵᱞᱚᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱫᱚ ᱜᱚᱢᱠᱮ ᱠᱚ ᱥᱟᱯᱳᱨᱴ ᱠᱚ ᱠᱟᱹᱡ ᱵᱟᱯᱮ ᱮᱢᱚᱜ ᱠᱟᱱᱟ, ᱟᱹᱰᱤ ᱫᱷᱟᱨᱟ ᱠᱚᱥᱴᱚ ᱫᱷᱟᱨᱟ ᱧᱚᱜ ᱵᱩᱡᱷᱟᱹᱜᱼᱟ, ᱪᱮᱫᱟᱜ ᱥᱮ ᱵᱟᱝ ᱥᱮ? ᱦᱳᱭ, ᱠᱟᱛᱷᱟ ᱢᱟ ᱠᱟᱱᱟ᱾ ᱠᱟᱛᱮ ᱵᱮᱱᱟᱣ ᱦᱩᱭᱩᱜ ᱠᱟᱱᱟ, ᱢᱟᱱᱮ ᱫᱟᱠᱟ ᱡᱚᱢ ᱚᱠᱛᱚ ᱨᱮ ᱚᱠᱟ ᱞᱮᱠᱟ ᱠᱟᱛᱮ ᱵᱮᱱᱟᱣ ᱦᱩᱭᱩᱜ ᱠᱟᱱᱟ ᱥᱮ ᱵᱟᱝ? ᱦᱳᱭ᱾ ᱛᱚ ᱴᱷᱤᱠ ᱜᱮᱭᱟ, ᱡᱟᱦᱟᱸ ᱠᱟᱱ ᱜᱮ᱾ ᱟᱨ ᱦᱚᱲ ᱠᱚ ᱢᱮᱱᱟᱜ ᱠᱚᱣᱟ ᱚᱱᱟ ᱠᱚᱨᱮ, ᱫᱚᱢᱮ ᱠᱚ ᱠᱚᱭᱚᱜ ᱵᱟᱲᱟᱭᱮᱫ ᱞᱮ᱾ ᱦᱳᱭ᱾ ᱪᱤᱠᱟᱹ ᱵᱟᱲᱟᱜ ᱠᱟᱱᱟ ᱠᱚ ᱱᱩᱠᱩ ᱫᱚ? ᱞᱟᱹᱭ ᱛᱟᱞᱟᱝ ᱢᱮ, ᱛᱮᱦᱮᱧ ᱦᱟᱸᱰᱮ ᱞᱮ ᱪᱟᱞᱟᱜ ᱠᱟᱱᱟ᱾ ᱚᱠᱟ ᱨᱮᱵᱚ ᱥᱮᱱᱚᱜ ᱠᱟᱱ ᱛᱟᱦᱮᱸ ᱫᱚ? ᱜᱚᱢᱠᱮ ᱠᱚ ᱟᱨ ᱢᱤᱫᱴᱟᱝ, ᱢᱟᱱᱮ ᱵᱷᱟᱹᱜᱤ ᱠᱷᱚᱵᱚᱨ ᱱᱟᱦᱟᱜ, ᱱᱚᱰᱮ ᱠᱷᱚᱱ ᱡᱚᱢ ᱠᱟᱛᱮ ᱯᱨᱳᱜᱨᱟᱢ ᱱᱟᱦᱟᱜ ᱛᱮᱦᱮᱧ ᱫᱚ ᱢᱮᱱᱟᱜ ᱛᱟᱵᱚᱱᱟ ᱱᱟᱦᱟᱜ ᱡᱚᱞᱰᱷᱤᱭᱟᱹ ᱨᱮᱱᱟᱜ᱾ ᱡᱚᱞᱰᱷᱤᱭᱟᱹ ᱨᱮ ᱯᱨᱳᱜᱨᱟᱢ ᱢᱮᱱᱟᱜᱼᱟ, ᱚᱸᱰᱮ ᱱᱟᱦᱟᱜ ᱵᱚᱱ ᱪᱟᱞᱟᱜ ᱠᱟᱱᱟ, ᱚᱱᱟ ᱠᱷᱟᱹᱛᱤᱨ ᱱᱟᱦᱟᱜ ᱦᱚᱨᱚᱵᱚᱨᱚ ᱵᱚᱱ ᱡᱚᱢᱮᱫᱼᱟ ᱱᱟᱦᱟᱜ᱾ ᱛᱚ ᱱᱚᱣᱟ ᱵᱟᱨᱤᱯᱚᱫᱟ ᱠᱷᱚᱱ ᱛᱤᱱᱟᱹᱜ ᱠᱤᱞᱳᱢᱤᱴᱟᱨ, ᱚᱱᱟ ᱢᱟ ᱦᱟᱸᱜ ᱯᱮ ᱵᱟᱲᱟᱭ ᱜᱮ ᱛᱟᱵᱚᱱᱟ, ᱡᱚᱞᱰᱷᱤᱭᱟᱹ᱾ ᱟᱨ 52 ᱩᱛᱟᱹᱨ, 52 ᱩᱛᱟᱹᱨ᱾ 52 ᱠᱤᱞᱳᱢᱤᱴᱟᱨ ᱜᱟᱱ ᱦᱟᱸᱜ ᱵᱟᱝ? ᱵᱟᱝ? 52 ᱠᱤᱞᱳᱢᱤᱴᱟᱨ ᱜᱟᱱ ᱦᱟᱸᱜ ᱦᱩᱭᱩᱜᱼᱟ ᱵᱟᱨᱤᱯᱚᱫᱟ ᱠᱷᱚᱱ᱾ ᱛᱚ ᱱᱚᱣᱟ ᱵᱷᱤᱰᱤᱭᱳ ᱡᱩᱫᱤ ᱚᱠᱚᱭ ᱯᱮ ᱧᱮᱞᱮᱫ ᱛᱟᱵᱚᱱ ᱠᱷᱟᱱ, ᱛᱮᱦᱮᱧ ᱚᱸᱰᱮ ᱪᱟᱞᱟᱜ ᱛᱟᱵᱚᱱ ᱯᱮ, ᱡᱚᱞᱰᱷᱤᱭᱟᱹ ᱟᱹᱛᱩ ᱨᱮ ᱦᱤᱨᱟᱹ ᱥᱟᱜᱚᱨ ᱚᱯᱮᱨᱟ ᱱᱟᱦᱟᱜ ᱡᱚᱢᱠᱟᱣᱮᱫ ᱛᱟᱵᱚᱱᱟ ᱱᱟᱦᱟᱜ ᱡᱟᱛᱨᱟ᱾ ᱟᱨ ᱡᱚᱛᱚ ᱦᱚᱲ ᱛᱮᱜᱮ ᱵᱚᱱ ᱡᱚᱢᱠᱟᱣᱟ᱾ ᱟᱨ ᱚᱠᱚᱭ ᱠᱚ ᱦᱤᱨᱟᱹ ᱥᱟᱜᱚᱨ ᱠᱚᱲᱟ ᱠᱚ ᱥᱟᱞᱟᱜ ᱡᱩᱫᱤ ᱧᱟᱯᱟᱢ ᱧᱮᱯᱮᱞ ᱨᱚᱯᱚᱲ ᱥᱟᱱᱟᱭᱮᱫ ᱯᱮ ᱛᱟᱵᱚᱱ ᱠᱷᱟᱱ, ᱪᱟᱞᱟᱜ ᱛᱟᱵᱚᱱ ᱯᱮ ᱛᱮᱦᱮᱧ ᱡᱚᱞᱰᱷᱤᱭᱟᱹ ᱟᱹᱛᱩ ᱛᱮ᱾ ᱦᱤᱨᱟᱹ ᱥᱟᱜᱚᱨ ᱱᱟᱜ ᱫᱮᱠᱷᱟᱣᱮᱫᱼᱟ᱾ ᱦᱤᱨᱟᱹ ᱥᱟᱜᱚᱨ ᱨᱮᱱ ᱠᱚᱲᱟ ᱠᱚᱠᱚ ᱞᱟᱹᱭᱮᱫᱼᱟ, ᱡᱷᱚᱛᱚ ᱦᱚᱲ ᱜᱮ ᱠᱚ ᱥᱣᱟᱜᱚᱛ ᱯᱮᱭᱟ ᱢᱮᱱᱛᱮ ᱱᱟᱜ ᱠᱚ ᱞᱟᱹᱭ ᱦᱚᱪᱚᱭᱮᱫᱼᱟ᱾ ᱛᱚᱵᱮ ᱴᱷᱤᱠ ᱜᱮᱭᱟ, ᱢᱟ ᱠᱟᱹᱴᱤᱡ ᱵᱚᱱ ᱡᱚᱢ ᱵᱚᱱ ᱮᱛᱚᱦᱚᱵ ᱤᱫᱤ ᱞᱮᱜᱮ, ᱨᱚᱲ ᱡᱟᱹᱥᱛᱤ ᱞᱮᱠᱷᱟᱱ ᱦᱚᱸ ᱵᱟᱝ ᱜᱟᱱᱚᱜ ᱠᱟᱱᱟ᱾ ᱟᱨ ᱦᱟᱸᱰᱮ ᱥᱮᱴᱮᱨ ᱠᱟᱛᱮ ᱡᱚᱛᱚ ᱦᱚᱲ ᱛᱮᱵᱚᱱ ᱨᱟᱹᱥᱠᱟᱹᱭᱟᱵᱚᱱ᱾ ᱴᱷᱤᱠ ᱜᱮᱭᱟ? ᱦᱳᱭ᱾ ᱱᱤᱛᱚᱜ ᱫᱚ ᱫᱟᱠᱟ ᱫᱚ ᱦᱟᱸᱜ ᱵᱚᱱ ᱡᱚᱢ ᱩᱴᱷᱟᱹᱣ ᱮᱱᱟ, ᱮᱠᱷᱮᱱ ᱛᱷᱟᱹᱨᱤ᱾ ᱟᱨ ᱵᱤᱡᱚᱭ ᱫᱚ ᱦᱟᱸᱜ ᱮ ᱥᱟᱹᱨᱫᱤ ᱟᱠᱟᱫ ᱜᱮ ᱛᱟᱵᱚᱱᱟ ᱦᱟᱸᱜ᱾ ᱱᱚᱣᱟ ᱠᱚ ᱢᱮᱱᱟᱜ ᱜᱮᱭᱟ᱾ ᱧᱮᱞ ᱞᱮᱠᱷᱟᱱ ᱯᱮ ᱫᱷᱟᱣ ᱤᱧ ᱡᱩᱴᱤᱡ ᱠᱮᱜᱼᱟ, ᱟᱨ ᱱᱩᱭ ᱫᱚ ᱯᱩᱱ ᱫᱷᱟᱣ᱾ ᱵᱤᱡᱚᱭ ᱫᱚ ᱱᱟᱜ ᱯᱮ ᱫᱷᱟᱣ, ᱤᱧ ᱫᱚ ᱯᱩᱱ ᱫᱷᱟᱣ᱾ ᱟᱫᱚ ᱦᱳᱴᱮᱞ ᱵᱟᱞᱟ ᱫᱚ ᱠᱤᱪᱷᱩ ᱫᱚᱞᱤᱧ ᱵᱚᱨᱚ ᱧᱚᱜ ᱦᱚᱪᱚ ᱠᱮᱫᱮᱭᱟ ᱱᱟᱜ᱾ ᱦᱳᱭ᱾ ᱮᱢᱚᱜ ᱦᱚᱸ ᱵᱟᱝ ᱥᱟᱱᱟᱭᱮ ᱠᱟᱱ ᱛᱟᱦᱮᱸᱫ, ᱠᱤᱱᱛᱩ ᱵᱟᱫᱽᱫᱷᱚ ᱛᱮ ᱠᱩᱭ ᱠᱩᱭ ᱠᱟᱛᱮ ᱮᱢ ᱮᱱᱟᱭ, ᱟᱫᱚ ᱵᱟᱝ ᱮᱢ ᱠᱟᱛᱮ ᱚᱠᱟᱛᱮ? ᱵᱚᱦᱚᱜ ᱜᱟᱹᱫᱩᱨ ᱮᱱᱟ ᱟᱨ ᱩᱯᱟᱹᱭ᱾ ᱵᱚᱦᱚᱜ ᱠᱚ ᱜᱟᱹᱫᱩᱨᱚᱜ ᱠᱟᱱᱟ᱾ ᱵᱚᱦᱚᱜ ᱠᱚ ᱜᱟᱹᱫᱩᱨ ᱮᱱᱟ ᱟᱨ ᱨᱩᱣᱟᱹᱲ ᱮᱱᱟ᱾ ᱟᱹᱵᱤᱱ ᱥᱟᱞᱟᱜ ᱫᱚ ᱵᱟᱭ ᱜᱟᱱᱚᱜᱼᱟ ᱢᱮᱱᱟ᱾ ᱛᱚᱵᱮ ᱴᱷᱤᱠ ᱜᱮᱭᱟ, ᱪᱟᱞᱟᱣ ᱞᱮᱱ ᱜᱮᱵᱚᱱ, ᱟᱹᱨᱩᱵ ᱞᱮᱱ ᱜᱮᱵᱚᱱ ᱛᱤ ᱠᱚ ᱥᱮ᱾ ᱟᱨ ᱢᱤᱫ ᱫᱤᱱ ᱫᱚ ᱦᱟᱸᱜ ᱤᱧ ᱵᱚᱨᱚ ᱦᱚᱪᱚᱭ ᱜᱮᱭᱟ, ᱟᱨ ᱢᱤᱫ ᱫᱤᱱ ᱦᱚᱸ ᱱᱚᱰᱮ ᱱᱟᱦᱟᱜ ᱢᱮᱱᱟᱜᱼᱟ ᱯᱨᱳᱜᱨᱟᱢ ᱱᱚᱛᱮ ᱨᱮ ᱩᱫᱟᱥ ᱨᱮ᱾ ᱫᱩᱥᱨᱟᱹ ᱟᱨ ᱢᱤᱫ ᱫᱤᱱ ᱫᱚᱞᱤᱧ ᱵᱚᱨᱚ ᱪᱟᱵᱟ ᱦᱳᱭ᱾ ᱦᱳᱭ, ᱪᱚᱞᱚ ᱵᱤᱱᱚᱭ, ᱪᱚᱞᱚ᱾ ᱪᱚᱞᱚ, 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 ᱪᱚᱞᱚ᱾ ᱫᱮᱱ ᱠᱮᱢᱮᱨᱟ ᱥᱟᱢᱱᱮ᱾ ᱢᱟ ᱫᱟᱜ ᱮᱢ ᱧᱩᱭᱟ ᱪᱮᱛᱟᱱ ᱠᱷᱚᱱ ᱚᱸᱰᱮ᱾ ᱢᱟᱜ ᱵᱷᱟᱹᱲᱟᱹ ᱨᱩᱣᱟᱹᱲ᱾ ᱛᱟᱦᱞᱮ ᱟᱹᱨᱩᱵ ᱦᱩᱭᱱᱟᱢ ᱛᱚ? ᱦᱳᱭ᱾ ᱦᱳᱭ, ᱫᱮᱞᱟ ᱟᱫᱚ᱾ ᱱᱚᱰᱮ ᱫᱚ ᱱᱚᱣᱟ ᱦᱳᱴᱮᱞ ᱠᱟᱱᱟ, ᱱᱚᱰᱮ ᱯᱟᱞᱜᱩᱱᱤ ᱢᱮᱱᱟᱜᱼᱟ᱾ ᱛᱚ, ᱱᱚᱜᱼᱚ ᱱᱚᱣᱟ ᱫᱚ ᱱᱟᱦᱟᱜ ᱯᱟᱭᱮᱞ ᱦᱳᱴᱮᱞ ᱨᱮ ᱫᱟᱠᱟ ᱞᱮ ᱡᱚᱢ ᱠᱮᱜᱼᱟ᱾ ᱯᱨᱚᱛᱷᱚᱢ ᱫᱚ ᱵᱟᱹᱧ ᱧᱮᱞ ᱞᱮᱜᱼᱟ, ᱱᱤᱛᱚᱜ ᱫᱩᱥᱨᱟᱹᱧ ᱧᱮᱞ ᱧᱚᱜ ᱠᱮᱫ ᱛᱮᱧ ᱞᱟᱹᱭ ᱟᱯᱮ ᱠᱟᱱᱟ ᱱᱟᱦᱟᱜ᱾ ᱛᱚ, ᱱᱚᱣᱟ ᱫᱚ ᱱᱟᱦᱟᱜ ᱵᱟᱹᱨᱯᱟᱫᱟ ᱱᱟᱦᱟᱜ ᱤᱭᱟᱹ ᱠᱟᱱᱟ, ᱠᱩᱞᱟᱹᱭ ᱠᱟᱱᱟ ᱱᱟᱦᱟᱜ᱾ ᱛᱚ ᱱᱚᱜᱼᱚ ᱱᱚᱣᱟ ᱫᱚ ᱱᱟᱦᱟᱜ ᱱᱚᱣᱟ ᱵᱚᱥ ᱠᱟᱱᱟ, ᱱᱚᱰᱮ ᱛᱤᱸᱜᱩ ᱠᱟᱛᱮ ᱦᱟᱸᱜ ᱫᱟᱠᱟ ᱠᱚ ᱡᱚᱢ ᱵᱟᱲᱟ ᱦᱩᱭᱱᱟ᱾ ᱱᱩᱠᱩ ᱯᱮ ᱥᱴᱟᱯ ᱯᱮ ᱧᱮᱞ ᱫᱟᱲᱮᱭᱟᱠᱚ ᱠᱟᱱ ᱜᱮᱭᱟ ᱱᱟᱦᱟᱜ, ᱱᱩᱠᱩ ᱪᱟᱞᱟᱜ ᱠᱟᱱᱟᱞᱮ ᱱᱟᱦᱟᱜ ᱡᱚᱞᱴᱷᱤᱭᱟᱹ᱾ ᱛᱚ ᱥᱟᱱᱟᱢ ᱠᱚ ᱵᱟᱹᱨᱯᱟᱫᱟ ᱦᱳᱴᱮᱞ ᱨᱮ ᱫᱟᱠᱟ ᱞᱮ ᱡᱚᱢ ᱵᱟᱲᱟ ᱠᱮᱜᱼᱟ᱾ ᱱᱤᱛ ᱫᱚ ᱱᱟᱦᱟᱜ ᱟᱫᱚ ᱜᱟᱹᱰᱤ ᱨᱮᱞᱮ ᱫᱮᱡᱚᱜ ᱠᱟᱱᱟ᱾ ᱟᱫᱚ ᱱᱤᱛ ᱫᱚ ᱡᱚᱞᱰᱷᱤᱭᱟᱹ ᱯᱨᱳᱜᱨᱟᱢ ᱱᱟᱦᱟᱜ ᱪᱟᱞᱟᱣ ᱦᱩᱭᱩᱜᱼᱟ᱾ ᱛᱚ ᱥᱟᱱᱟᱢ ᱠᱚᱴᱷᱮᱱ ᱡᱟᱹᱥᱛᱤ ᱱᱚᱣᱟ ᱵᱷᱤᱰᱤᱭᱳ ᱫᱚ ᱱᱟᱦᱟᱜ ᱡᱟᱹᱥᱛᱤ ᱵᱟᱹᱧ ᱢᱟᱲᱟᱝ ᱮᱫ ᱛᱟᱵᱚᱱᱟ᱾ ᱦᱳᱭ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱮᱯᱮᱞᱟ ᱱᱟᱦᱟᱜ᱾ ᱢᱟ ᱛᱚᱵᱮ ᱥᱟᱱᱟᱢ ᱠᱚ ᱡᱚᱦᱟᱨ᱾